ᱵᱟᱨ ᱯᱮ ᱫᱤᱱ ᱵᱷᱤᱛᱨᱤ ᱨᱮ, ᱦᱳᱭ, ᱵᱟᱨ ᱯᱮ ᱫᱤᱱ ᱵᱷᱤᱛᱨᱤ ᱨᱮ ᱵᱟᱵᱨᱤ ᱢᱚᱥᱡᱤᱫ ᱧᱩᱛᱩᱢ ᱛᱮ, ᱵᱟᱵᱚᱨᱟᱜ ᱧᱩᱛᱩᱢ ᱨᱮᱭᱟᱜ ᱵᱟᱵᱨᱤ ᱢᱚᱥᱡᱤᱫ ᱧᱩᱛᱩᱢ ᱛᱮ 1 ᱠᱳᱴᱤ ᱠᱷᱚᱱ ᱰᱷᱮᱨ ᱴᱟᱠᱟ ᱠᱚ ᱡᱟᱣᱨᱟ ᱠᱮᱫᱟ ᱢᱩᱥᱚᱞᱢᱟᱱ ᱵᱚᱭᱦᱟ ᱠᱚ᱾ ᱠᱳᱞᱠᱟᱛᱟ ᱨᱮᱭᱟᱜ ᱵᱨᱤᱜᱮᱰ ᱨᱮᱭᱟᱜ ᱢᱚᱭᱫᱟᱱ ᱨᱮ ᱵᱟᱜᱮᱥᱚᱨ ᱵᱟᱵᱟᱭ ᱦᱮᱡ ᱟᱠᱟᱱᱟ ᱦᱤᱱᱫᱩ ᱠᱚᱣᱟᱜ, ᱟᱨ ᱢᱩᱨᱥᱤᱫᱟᱵᱟᱫᱽ ᱨᱮ ᱱᱚᱛᱮ ᱨᱮ ᱵᱟᱵᱚᱨ, ᱡᱟᱦᱟᱸ ᱫᱚ ᱴᱤᱮᱢᱥᱤ ᱨᱮᱱ ᱮᱢᱮᱞᱮ ᱠᱟᱱᱟᱭ᱾ ᱟᱹᱰᱤ ᱞᱟᱹᱴᱩ ᱦᱩᱫᱤᱥ᱾ ᱟᱨ ᱪᱮᱫ ᱦᱩᱭᱩᱜ ᱠᱟᱱᱟ ᱦᱟᱸᱜ ᱵᱚᱱ ᱧᱮᱞᱟ᱾ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱫᱤᱥᱚᱢ ᱠᱷᱚᱵᱚᱨ᱾ ᱟᱨ ᱤᱧ ᱦᱚᱸ ᱱᱚᱜᱼᱚᱭ ᱤᱱᱟᱹ ᱠᱚ ᱢᱮᱱᱟ 2 ᱥᱚᱯᱛᱟᱦᱚ ᱠᱷᱚᱡ ᱢᱟᱱᱮ ᱨᱩᱣᱟᱹ ᱨᱮ ᱯᱟᱲᱟᱣ ᱠᱟᱛᱮ ᱛᱤᱧ ᱵᱮᱥ ᱧᱚᱜ ᱠᱟᱱᱟ᱾ ᱱᱚᱜᱼᱚᱭ ᱢᱩᱠᱷᱟᱹᱥ ᱠᱚ ᱦᱚᱨᱚᱜ ᱟᱠᱟᱫᱟᱹᱧ ᱱᱟᱦᱟᱜ, ᱢᱩᱠᱷᱟᱹᱲᱤ ᱟᱠᱟᱱᱟᱹᱧ᱾ ᱟᱫᱚ ᱡᱟᱭᱦᱳᱠ, ᱮᱱᱛᱮ ᱨᱮᱦᱚᱸ ᱟᱯᱮ ᱠᱚᱴᱷᱮᱱ ᱥᱚᱫᱚᱨᱮᱫ ᱠᱟᱱᱟ ᱵᱚ᱾ ᱟᱫᱚ ᱱᱟᱦᱟᱜ ᱱᱚᱜᱼᱚᱭ ᱡᱮ ᱵᱟᱵᱚᱨ ᱢᱩᱨᱥᱤᱫᱟᱵᱟᱫᱽ ᱨᱮ ᱡᱟᱦᱟᱸ ᱵᱟᱵᱨᱤ ᱢᱚᱥᱡᱤᱫ ᱮ ᱤᱫᱤ ᱠᱮᱫᱟ, ᱡᱚᱛᱚ ᱠᱷᱚᱱ ᱞᱟᱹᱴᱩ ᱜᱩᱱᱟᱹᱱᱚᱜ ᱠᱟᱛᱷᱟ ᱫᱚ ᱱᱚᱣᱟ ᱠᱟᱱᱟ, ᱯᱟᱵᱽᱞᱤᱠ ᱛᱤᱱᱟᱹᱜ ᱠᱚ ᱜᱚᱲᱚᱣᱟᱭᱟ, ᱛᱤᱱᱟᱹᱜ ᱵᱟᱠᱚ ᱜᱚᱲᱚᱣᱟᱭᱟ, ᱚᱱᱟ ᱫᱚ ᱛᱟᱭᱚᱢ ᱛᱮᱭᱟᱜ ᱠᱟᱛᱷᱟ ᱠᱟᱱᱟ ᱱᱟᱦᱟᱜ᱾ ᱵᱷᱳᱴ ᱨᱮᱠᱚ ᱡᱤᱛᱟᱹᱣᱮᱭᱟ, ᱵᱟᱠᱚ ᱡᱤᱛᱟᱹᱣᱮᱭᱟ, ᱦᱟᱨᱟᱣᱮᱭᱟ ᱠᱚ, ᱚᱱᱟ ᱫᱚ ᱚᱸᱰᱮᱱ ᱠᱚ ᱦᱚᱲᱟᱜ ᱠᱟᱛᱷᱟ ᱠᱟᱱᱟ ᱱᱟᱦᱟᱜ᱾ ᱟᱨ ᱟᱹᱰᱤᱜᱟᱱ ᱢᱚᱞᱵᱤ ᱦᱚᱸ ᱱᱚᱣᱟ ᱠᱚ ᱢᱮᱱ ᱟᱠᱟᱫᱼᱟ ᱡᱮ ᱵᱟᱝ, ᱥᱠᱩᱞ ᱦᱩᱭ ᱞᱮᱱᱠᱷᱟᱱ ᱵᱷᱟᱜᱮ ᱠᱚᱜᱼᱟ, ᱢᱮᱰᱤᱠᱮᱞ ᱦᱩᱭ ᱞᱮᱱᱠᱷᱟᱱ ᱵᱷᱟᱜᱮ ᱠᱚᱜᱼᱟ᱾ ᱟᱨ ᱦᱟᱱᱛᱮ ᱠᱳᱞᱠᱟᱛᱟ ᱨᱮ, ᱚᱸᱰᱮ ᱢᱩᱨᱥᱤᱫᱟᱵᱟᱫᱽ ᱨᱮᱜᱮ, ᱟᱨᱦᱚᱸ ᱢᱩᱨᱥᱤᱫᱟᱵᱟᱫᱽ ᱨᱮᱜᱮ ᱦᱟᱸᱜ, ᱡᱮ ᱨᱟᱢ ᱢᱚᱱᱫᱤᱨ ᱵᱮᱱᱟᱣ ᱦᱩᱭᱩᱜᱼᱟ, ᱚᱱᱠᱟᱱᱟᱜ ᱯᱷᱳᱴᱳ ᱞᱟᱜᱟᱣ ᱠᱟᱛᱮ ᱢᱤᱫᱴᱮᱱ ᱫᱟᱨᱮ ᱵᱩᱴᱟᱹ ᱞᱟᱛᱟᱨ ᱨᱮ, ᱩᱱ ᱦᱤᱞᱳᱜ ᱜᱮ 4-5 ᱛᱟᱹᱨᱤᱠᱷ, 4, 5, 6, 7 ᱰᱤᱥᱮᱢᱵᱚᱨ, ᱱᱤᱭᱟᱹ ᱠᱚ ᱵᱟᱨᱭᱟ ᱯᱮᱭᱟ ᱛᱟᱹᱨᱤᱠᱷ ᱨᱮ ᱩᱱᱠᱩ ᱫᱚ ᱚᱸᱰᱮ ᱵᱷᱟᱵᱽᱭᱚ ᱨᱟᱢ ᱢᱚᱱᱫᱤᱨ ᱠᱚ ᱥᱤᱞᱟᱱᱭᱟᱥᱮᱫ ᱠᱟᱱᱟ᱾ ᱟᱨᱦᱚᱸ ᱱᱟᱛᱮ 6 ᱛᱟᱹᱨᱤᱠᱷ ᱠᱚᱛᱮ ᱱᱚᱣᱟ ᱠᱳᱞᱠᱟᱛᱟ ᱨᱮᱭᱟᱜ ᱵᱨᱤᱜᱮᱰ ᱨᱮ, ᱚᱸᱰᱮ ᱫᱚ ᱵᱟᱜᱮᱥᱥᱚᱨ ᱫᱷᱟᱢᱮ ᱦᱤᱡᱩᱜᱚᱜ ᱠᱟᱱᱟ, ᱵᱟᱜᱮᱥᱥᱚᱨ ᱵᱟᱵᱟ ᱩᱱᱤ ᱦᱤᱡᱩᱜᱚᱜ ᱠᱟᱱᱟ, ᱩᱱᱤ ᱯᱩᱨᱟᱹᱭ ᱦᱟᱞᱞᱟ ᱪᱤᱞᱞᱟ ᱩᱛᱟᱹᱨᱮᱫ ᱠᱟᱱᱟ ᱚᱸᱰᱮ, ᱟᱨ ᱦᱤᱱᱫᱩ ᱠᱚ ᱟᱹᱰᱤ ᱥᱚᱝᱠᱷᱟ ᱨᱮᱠᱚ ᱡᱟᱨᱣᱟ ᱞᱮᱱᱟ᱾ ᱛᱚ ᱟᱵᱚ ᱵᱚᱱ ᱧᱮᱞᱟ ᱵᱟᱱᱟᱨ ᱡᱟᱭᱜᱟ ᱨᱮᱜᱮ ᱪᱮᱫ ᱫᱷᱚᱨᱚᱢ ᱨᱮᱭᱟᱜ ᱴᱟᱱ ᱥᱮ ᱫᱷᱚᱨᱚᱢ ᱨᱮᱭᱟᱜ ᱤᱪᱪᱷᱟᱹ ᱢᱮᱱᱟᱜᱼᱟ, ᱡᱮ ᱫᱷᱚᱨᱚᱢ ᱪᱮᱛᱟᱱ ᱨᱮ ᱫᱟᱭᱟ, ᱫᱩᱞᱟᱹᱲ, ᱢᱟᱭᱟ, ᱢᱚᱢᱚᱛᱟ ᱱᱚᱣᱟ ᱢᱮᱱᱟᱜᱼᱟ᱾ ᱵᱨᱤᱜᱮᱰ ᱨᱮᱦᱚᱸ ᱚᱱᱟᱜᱮ ᱢᱮᱱᱟᱜᱼᱟ ᱟᱨ ᱵᱟᱵᱨᱤ ᱢᱚᱥᱡᱤᱫ ᱢᱮᱱᱟᱜᱼᱟ ᱚᱸᱰᱮ ᱦᱚᱸ᱾ ᱛᱚ ᱱᱚᱛᱮ ᱢᱟ ᱢᱩᱥᱞᱢᱟᱱ ᱠᱚ ᱡᱩᱢᱤᱫ ᱮᱱᱟ ᱫᱷᱚᱨᱚᱢ ᱧᱩᱛᱩᱢ ᱛᱮ, ᱵᱟᱵᱨᱤ ᱢᱚᱥᱡᱤᱫ ᱠᱚ ᱛᱮᱭᱟᱨᱮᱫ ᱠᱟᱱᱟ, ᱥᱮ ᱢᱮᱰᱤᱠᱮᱞ ᱠᱚᱞᱮᱡᱽ ᱠᱚ ᱛᱮᱭᱟᱨᱮᱫ ᱠᱟᱱᱟ, ᱥᱮ ᱚᱞᱚᱜ ᱯᱟᱲᱦᱟᱜ ᱞᱮᱠᱟᱱᱟᱜ ᱤᱱᱥᱴᱤᱴᱤᱭᱩᱴ ᱠᱚ ᱛᱮᱭᱟᱨᱮᱫ ᱠᱟᱱᱟ᱾ ᱦᱟᱱᱛᱮ ᱵᱨᱤᱜᱮᱰ ᱥᱮᱫ ᱢᱟ ᱮᱠᱫᱚᱢ ᱛᱮ ᱦᱤᱱᱫᱩ ᱠᱚ, ᱢᱟᱱᱮ ᱫᱚᱠᱠᱷᱤᱱ ᱵᱚᱝᱜᱚ ᱵᱚᱱ ᱢᱮᱱ ᱫᱟᱲᱮᱭᱟᱜᱼᱟ, ᱦᱤᱱᱫᱩ ᱠᱚ ᱵᱨᱤᱜᱮᱰ ᱨᱮ ᱨᱟᱢ ᱢᱚᱱᱫᱤᱨ ᱠᱚ ᱛᱮᱭᱟᱨᱮᱫ ᱠᱟᱱᱟ ᱥᱮ ᱟᱠᱚᱣᱟᱜ ᱫᱷᱚᱨᱢᱚ ᱥᱛᱷᱟᱱ ᱠᱚ ᱞᱟᱹᱴᱩᱭᱮᱫ ᱠᱟᱱᱟ᱾ ᱢᱮᱱᱠᱷᱟᱱ ᱛᱟᱞᱟᱨᱮ ᱟᱹᱫᱤᱵᱟᱹᱥᱤ ᱠᱚᱫᱚ ᱚᱠᱚᱨ ᱵᱚᱱ? ᱟᱵᱚ ᱫᱚ ᱥᱟᱱᱛᱟᱲ ᱠᱟᱱᱟ ᱵᱚ, ᱟᱵᱚ ᱫᱚ ᱵᱟᱝ ᱫᱷᱚᱨᱚᱢ ᱨᱮᱭᱟᱜ ᱫᱟᱭᱟ ᱢᱮᱱᱟᱜ ᱛᱟᱵᱚ, ᱵᱟᱝ ᱫᱚ ᱡᱟᱹᱛᱤ ᱨᱮᱭᱟᱜ ᱫᱟᱭᱟ ᱢᱮᱱᱟᱜ ᱛᱟᱵᱚᱱ, ᱵᱟᱝ ᱫᱚ ᱥᱚᱢᱟᱡᱽ ᱨᱮᱭᱟᱜ ᱫᱟᱭᱟ ᱢᱮᱱᱟᱜ ᱛᱟᱵᱚᱱ᱾ ᱱᱤᱭᱟᱹ ᱯᱮᱱᱮ ᱵᱷᱤᱛᱨᱤ ᱨᱮᱭᱟᱜ ᱯᱟᱥᱮ ᱢᱤᱫᱴᱮᱱ ᱦᱚᱸ ᱵᱟᱹᱱᱩᱜ ᱛᱟᱵᱚᱱᱟ᱾ ᱟᱨ ᱱᱚᱝᱠᱟ ᱜᱩᱱᱟᱹᱱ ᱵᱟᱹᱱᱩᱜ ᱛᱟᱵᱚᱱ ᱛᱮᱜᱮ ᱠᱤᱱᱛᱩ ᱟᱵᱚ ᱥᱟᱱᱛᱟᱲ ᱫᱚᱵᱚᱱ ᱛᱟᱭᱱᱚᱢ ᱟᱠᱟᱱᱟ᱾ ᱟᱯᱮ ᱯᱮ ᱦᱩᱫᱤᱥ ᱫᱟᱲᱮᱭᱟᱜ ᱠᱟᱱᱟ ᱡᱮ ᱱᱤᱭᱟᱹ ᱵᱟᱨ ᱯᱮ ᱫᱤᱱ ᱵᱷᱤᱛᱨᱤ ᱨᱮ 1 ᱠᱳᱴᱤ ᱴᱟᱠᱟ ᱠᱷᱚᱱ ᱰᱷᱮᱨ ᱠᱚ ᱡᱟᱣᱨᱟ ᱠᱮᱫᱟ ᱫᱷᱚᱨᱚᱢ ᱧᱩᱛᱩᱢ ᱛᱮ᱾ ᱟᱨ ᱤᱴᱟᱹ ᱫᱚ ᱚᱠᱚᱭ ᱫᱚ ᱫᱤᱯᱤᱞ ᱠᱟᱛᱮ ᱠᱚ ᱟᱹᱜᱩᱭᱮᱫᱟ, ᱚᱠᱚᱭ ᱫᱚ ᱦᱚᱴᱚᱜ ᱨᱮ ᱢᱟᱱᱮ ᱟᱠᱟ ᱠᱟᱛᱮ, ᱜᱟᱢᱪᱷᱟ ᱛᱮ ᱛᱚᱞ ᱠᱟᱛᱮ, ᱟᱠᱟ ᱠᱟᱛᱮ, ᱦᱚᱴᱚᱜ ᱨᱮ ᱟᱠᱟ ᱠᱟᱛᱮ ᱠᱚ ᱜᱚᱜ ᱠᱟᱛᱮ ᱠᱚ ᱟᱹᱜᱩᱭᱮᱫᱟ, ᱵᱟᱨᱭᱟ ᱤᱴᱟᱹ ᱜᱮ ᱟᱹᱜᱩᱭᱮᱫᱟ᱾ ᱚᱠᱚᱭ ᱫᱚ ᱴᱟᱠᱟ ᱠᱚ ᱮᱢ ᱮᱫᱟ, ᱚᱠᱚᱭ ᱫᱚ ᱚᱱᱞᱟᱭᱤᱱ ᱨᱮ ᱛᱤᱸᱜᱩ ᱠᱟᱛᱮ ᱮᱢ ᱠᱟᱛᱮ QR code scan ᱠᱟᱛᱮ ᱴᱟᱠᱟ ᱠᱚ ᱮᱢ ᱮᱫᱟ᱾ ᱛᱚ ᱱᱮᱜᱼᱮ ᱱᱤᱭᱟᱹ ᱠᱚᱫᱚ ᱪᱮᱫ ᱩᱫᱩᱜ ᱮᱫᱟ ᱡᱮ ᱟᱠᱚ ᱚᱱᱟ ᱫᱷᱚᱨᱚᱢ ᱨᱮᱱ ᱦᱚᱲ ᱥᱮ ᱚᱱᱟ ᱠᱚᱢᱤᱭᱩᱱᱤᱴᱤ ᱨᱮᱱ ᱦᱚᱲ ᱟᱠᱚᱣᱟᱜ ᱫᱷᱚᱨᱚᱢ ᱪᱮᱛᱟᱱ ᱨᱮ ᱟᱹᱰᱤ ᱞᱟᱹᱴᱩ ᱫᱟᱭᱟ ᱢᱟᱭᱟ, ᱫᱟᱭᱟ ᱫᱩᱞᱟᱹᱲ ᱢᱮᱱᱟᱜ ᱛᱟᱠᱚᱣᱟ᱾ ᱟᱵᱚ ᱵᱷᱟᱨᱚᱛ ᱫᱤᱥᱚᱢ ᱨᱮ ᱛᱮᱦᱮᱧ ᱫᱷᱟᱨᱢᱤᱠ ᱨᱟᱡᱽᱱᱤᱛᱤ ᱪᱟᱞᱟᱜ ᱠᱟᱱᱟ, ᱮᱱᱛᱮ ᱨᱮᱦᱚᱸ ᱱᱩᱠᱩ ᱥᱟᱱᱛᱟᱲ ᱩᱱᱟᱹᱜ ᱵᱚ ᱵᱚᱠᱟᱣᱟ ᱥᱮᱵᱚᱱ ᱞᱮᱞᱦᱟᱣᱟ, ᱱᱤᱛ ᱦᱟᱹᱵᱤᱡ ᱨᱮᱦᱚᱸ ᱵᱟᱝᱵᱚ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱫᱷᱚᱨᱚᱢ ᱞᱟᱜᱟᱣ ᱵᱚᱱᱟ, ᱵᱚᱸᱜᱟ ᱵᱩᱨᱩ ᱞᱟᱹᱜᱤᱫ ᱢᱤᱫᱴᱮᱱ ᱴᱟᱱ ᱛᱟᱦᱮᱱᱚᱜ ᱫᱚᱨᱠᱟᱨ, ᱚᱱᱟ ᱵᱟᱹᱱᱩᱜᱼᱟ᱾ ᱛᱚ ᱱᱤᱭᱟᱹ ᱥᱤᱠᱷᱱᱟᱹᱛᱚᱜ ᱫᱚᱨᱠᱟᱨ᱾ ᱟᱨ ᱡᱟᱦᱟᱸ ᱜᱮ ᱥᱚᱝᱜᱚᱴᱷᱚᱱ ᱠᱚ ᱢᱮᱱᱟᱜ ᱠᱚᱣᱟ, ᱟᱵᱚᱨᱮᱱ ᱡᱚᱛᱚ ᱦᱚᱲ ᱤᱫᱤ ᱠᱟᱛᱮ ᱠᱚ ᱠᱟᱹᱢᱤ ᱠᱟᱱᱟ, ᱢᱮᱱᱠᱷᱟᱱ ᱤᱧᱟᱹᱜ ᱢᱮᱱ ᱨᱮ ᱡᱮ ᱫᱤᱠᱩ ᱠᱚᱠᱚ ᱪᱷᱩᱴᱟᱹᱣ ᱟᱠᱟᱱᱟ, ᱡᱚᱛᱚ ᱠᱷᱚᱱ ᱵᱩᱫᱽᱫᱷᱤᱡᱤᱵᱤ ᱠᱚ ᱫᱤᱠᱩ ᱠᱚ, ᱩᱱᱠᱩ ᱠᱚ ᱫᱷᱩᱨᱟᱹᱣ ᱟᱠᱟᱱᱟ ᱟᱠᱚᱣᱟᱜ ᱫᱷᱚᱨᱚᱢ ᱞᱟᱦᱟᱭ ᱞᱟᱹᱜᱤᱫ, ᱢᱮᱱᱠᱷᱟᱱ ᱟᱵᱚ ᱵᱚᱱ ᱫᱷᱩᱨᱟᱹᱣ ᱟᱠᱟᱱᱟ ᱟᱵᱚᱣᱟᱜ ᱫᱷᱚᱨᱚᱢ ᱛᱟᱭᱱᱚᱢ ᱞᱟᱹᱜᱤᱫ᱾ ᱛᱚ ᱟᱹᱰᱤ ᱫᱩᱠ ᱵᱩᱡᱷᱟᱹᱜ ᱠᱟᱱᱟ ᱡᱮ ᱯᱚᱪᱷᱤᱢ ᱵᱟᱝᱜᱟᱞ ᱨᱮ ᱟᱹᱰᱤ ᱥᱟᱸᱜᱮ ᱟᱹᱫᱤᱵᱟᱹᱥᱤ ᱢᱮᱱᱟᱜ ᱠᱚᱣᱟ, ᱟᱹᱫᱤᱵᱟᱹᱥᱤᱭᱟᱜ ᱠᱳᱱᱳ ᱢᱩᱫᱽᱫᱟ ᱵᱟᱹᱱᱩᱜᱼᱟ, ᱢᱮᱱᱠᱷᱟᱱ ᱱᱚᱰᱮ ᱦᱤᱱᱫᱩ ᱟᱨ ᱢᱩᱥᱚᱞᱢᱟᱱ ᱠᱚᱣᱟᱜ ᱫᱚ ᱞᱟᱹᱴᱩ ᱞᱟᱹᱴᱩ ᱢᱩᱫᱽᱫᱟ ᱢᱮᱱᱟᱜᱼᱟ᱾ ᱵᱷᱚᱵᱤᱥᱥᱚᱛ ᱨᱮ ᱪᱮᱫ ᱦᱩᱭᱩᱜᱼᱟ ᱟᱹᱫᱤᱵᱟᱹᱥᱤ ᱠᱚᱣᱟᱜ ᱚᱵᱚᱥᱛᱟ, ᱪᱤᱱᱛᱟᱹ ᱛᱮ ᱟᱹᱰᱤ ᱢᱩᱥᱠᱤᱞ ᱵᱩᱡᱷᱟᱹᱜ ᱠᱟᱱᱟ᱾ ᱛᱚ ᱴᱷᱤᱠ ᱜᱮᱭᱟ, ᱱᱚᱝᱠᱟ ᱜᱮ ᱧᱮᱞ ᱛᱟᱵᱚ ᱯᱮ ᱫᱤᱥᱚᱢ ᱠᱷᱚᱵᱚᱨ, ᱟᱨ ᱟᱯᱮ ᱠᱚ ᱟᱹᱰᱤ ᱥᱟᱨᱦᱟᱣ ᱡᱮ ᱱᱚᱝᱠᱟ ᱫᱤᱥᱚᱢ ᱠᱷᱚᱵᱚᱨ ᱯᱮ ᱧᱮᱞᱮᱫ ᱠᱟᱱᱟ, ᱟᱨ ᱤᱧ ᱦᱚᱸᱧ ᱴᱷᱤᱠ ᱦᱮᱡ ᱟᱠᱟᱱᱟ, ᱟᱨ ᱠᱚᱱᱴᱤᱱᱤᱭᱩ ᱱᱤᱛᱚᱜ ᱫᱚ ᱵᱷᱤᱰᱤᱭᱳ ᱵᱚᱱ ᱧᱟᱢ ᱤᱫᱤᱭᱟ᱾ ᱡᱚᱦᱟᱨ᱾